ᱱᱚᱜᱼᱚᱭ ᱱᱚᱣᱟ ᱵᱟᱦᱟ ᱱᱚᱝᱠᱟ ᱛᱟᱦᱮᱸ ᱞᱮᱱᱟ᱾ खायला काय? ᱚᱱᱟ ᱯᱮ ᱧᱮᱞ ᱫᱟᱲᱮᱭᱟᱜ ᱠᱟᱱᱟ, ᱚᱱᱟ ᱫᱚ ᱯᱟᱨᱣᱟ ᱵᱩᱨᱩ ᱠᱟᱱᱟ᱾ ᱛᱟᱦᱮᱸ ᱫᱚ ᱢᱟᱲᱟᱝ ᱟᱜ ᱵᱞᱚᱜ ᱠᱚᱨᱮᱧ ᱫᱮᱠᱷᱟᱣᱟᱫ ᱯᱮ ᱛᱟᱦᱮᱸᱫ᱾ ᱱᱮ ᱠᱷᱟᱭ ᱫᱮ᱾ ᱱᱟ ᱠᱷᱟᱭ ᱵᱮᱱᱮ᱾ ᱴᱩᱠᱩᱡ ᱫᱚᱠᱚ ᱟᱹᱜᱩ ᱫᱚᱠᱚ ᱟᱹᱜᱩ ᱟᱠᱟᱫ ᱜᱮᱭᱟ, ᱵᱟᱦᱟ ᱟᱛᱮ ᱮᱢᱟᱱ ᱟᱛᱮ᱾ ᱮᱱᱠᱷᱟᱱ ᱚᱠᱚᱭ ᱦᱟᱺᱰᱤ ᱫᱚ ᱵᱟᱠᱚ ᱟᱹᱜᱩ ᱟᱠᱟᱫ, ᱪᱟᱣᱞᱮ ᱠᱚ ᱥᱟᱢᱵᱟᱣ ᱟᱠᱟᱫ᱾ ᱱᱤᱭᱟᱹ ᱥᱟᱵ ᱡᱚᱝ ᱢᱮ, ᱱᱮ᱾ ᱱᱮ ᱫᱷᱚᱨ᱾ ᱮ ᱵᱮᱵᱤ, ᱟᱢ ᱦᱮᱵᱮ ᱫᱟᱲᱮᱭᱟᱭᱟ? ᱱᱩᱭ ᱛᱟᱞᱮ ᱡᱚᱢᱵᱤ ᱞᱮᱠᱟ ᱦᱟᱱᱛᱮ ᱱᱟᱛᱮ ᱵᱟᱲᱟᱜ ᱠᱟᱱᱟᱭ᱾ ᱟᱡ ᱟᱱᱴᱤ ᱴᱷᱮᱱ ᱪᱟᱞᱟᱣ ᱡᱚᱝ ᱠᱟᱱᱟ᱾ ᱡᱚᱢᱵᱤ᱾ ᱡᱚᱢᱵᱤ, ᱡᱚᱢᱵᱤ᱾ କ'ଣ ହେଇଛି? ଗୋଡ଼ ଛୋଟ ହେଇଯାଇଛି ନା କଣ? ଏତେ କାନ୍ଦୁଥିଲା, ଏତେ କାନ୍ଦୁଥିଲା ଛୁଆଟା ବେଚାରା। ᱩᱱᱤ ᱵᱷᱚᱸᱡᱟ ᱠᱚᱲᱟଟା, ᱵᱷᱚᱸᱡᱟ ᱯᱩଅ᱾ ᱟᱡ ᱫᱚ ᱚᱠᱟᱭᱮᱱᱟᱭ? ᱩᱱᱤ? ତାକୁ ହାଁ କରିଦେ, ହାଁ, ହାଁ କରିଦେ। ତାକୁ, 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 ତାକୁ। ଏବେ, ଏମାଇ, ଏମାଇ, ଶୋଭା, ଶୁଭ। ଧଡ଼କିଆ, ᱱᱩᱭ ᱦᱚᱸᱭ ᱫᱟᱹᱲᱟ᱾ ଏଇ, ତୁ କାହିଁକି ଯାଉଛୁ? ᱱᱩᱭ ᱦᱚᱸᱭ ᱫᱟᱹᱲᱟ᱾ ᱡᱚᱢᱟᱜ ᱠᱚ᱾ ᱵᱟᱥᱠᱮᱭᱟᱜ ᱠᱚᱠᱚ ᱮᱢᱟ ᱯᱮ ᱠᱟᱱᱟ᱾ ᱦᱮᱸ, ᱪᱮᱫ ᱢᱟ? ᱟᱢ ᱪᱮᱫ ᱵᱮᱱ ᱪᱤᱠᱟᱹᱭᱟ ᱚᱱᱛᱮ ᱨᱮ? ᱦᱩᱲᱩ ᱠᱚᱫᱚ ᱯᱮ ᱫᱟᱞ ᱪᱟᱵᱟ ᱠᱮᱜᱼᱟ? ᱵᱟᱝᱟ ᱠᱚ ᱵᱟᱭ ᱟᱠᱟᱫ ᱞᱮ ᱦᱟᱯᱮ᱾ ᱚ, ᱫᱟᱜ ᱤᱭᱟᱹ ᱛᱮ ᱪᱮᱫ? ᱦᱳᱭ, ᱵᱟᱝᱟ, ᱫᱟᱜ ᱤᱭᱟᱹ ᱦᱚᱸ ᱮᱱᱮ ᱜᱮᱞᱮ ᱥᱟᱭ ᱠᱮᱜᱼᱟ᱾ ᱟᱨ ᱚᱱᱛᱮ ᱫᱚ ᱵᱟᱠᱚ ᱥᱮᱱᱚᱜᱼᱟ? ᱤᱱᱟᱹ ᱛᱮᱜᱮ ᱛᱟᱭᱱᱚᱢ ᱢᱟᱨᱟᱝ ᱚᱱᱛᱮ ᱵᱟᱠᱚ ᱥᱮᱱᱚᱜᱼᱟ, ᱦᱤᱡᱩᱜ ᱢᱮ᱾ ᱠᱚ, ᱟᱨ ᱱᱩᱱᱩᱭ ᱤᱱᱟᱹᱜ ᱛᱮᱜᱮ ᱠᱚ ᱦᱮᱡ ᱮᱱᱟ, ᱮᱱᱠᱷᱟᱱ ᱚᱱᱟ ᱠᱚᱛᱮ ᱜᱮ ᱞᱮ ᱢᱮᱱᱟ ᱦᱟᱯᱮ, ᱱᱚᱣᱟ ᱡᱷᱤᱸᱜᱟ ᱠᱚ ᱡᱚᱛᱚᱣᱟᱜ ᱪᱟᱵᱟ ᱴᱷᱤᱠ ᱞᱮᱱ ᱜᱮ, ᱛᱟᱨᱯᱚᱨᱮ ᱵᱚᱱ ᱟᱨ ᱱᱩᱠᱤᱱ ᱯᱩᱨᱟᱹ ᱠᱤᱱ ᱫᱟᱹᱲ, ᱱᱤᱛᱚᱜ ᱦᱟᱸᱰᱮ ᱱᱟᱜ ᱠᱤᱱ ᱫᱮᱡᱚᱜᱼᱟ ᱟᱨᱦᱚᱸ ᱱᱟᱰᱮ᱾ ᱦᱮᱸ? ᱦᱟᱸᱰᱮ ᱥᱩᱱᱤ ᱛᱟᱠᱚ ᱚᱲᱟᱜ ᱤᱫᱤ ᱦᱚᱴᱚ ᱟᱠᱟᱜᱼᱟ᱾ ᱢᱟᱥᱮ᱾ ᱡᱟᱦᱟᱸ ᱠᱚᱨᱮ ᱠᱷᱟᱱ ᱫᱚ ᱦᱩᱱᱟᱹᱝ᱾ ᱟᱨ ᱚᱠᱚᱭ ᱵᱟᱠᱚ ᱞᱟᱹᱭ ᱠᱮᱭᱟ ᱦᱩᱱᱟᱹᱝ᱾ ᱟᱨ ᱞᱟᱹᱭ ᱵᱟᱠᱷᱟᱡ ᱫᱚ᱾ ᱡᱟᱦᱟᱸ ᱛᱤᱱᱟᱹᱜ ᱥᱟᱵᱟᱭ᱾ ᱩᱱᱤ ᱵᱩᱰᱷᱤ ᱦᱚᱸ ᱢᱟᱱᱮ ᱟᱛᱚᱢ ᱦᱚᱸ ᱦᱟᱹᱱᱤ ᱤᱫᱤ ᱟᱠᱚ ᱠᱟᱱᱟ, ᱤᱫᱤ᱾ ᱤᱧ ᱯᱷᱳᱱᱮᱜᱼᱟ, ᱢᱤᱫ ᱫᱷᱟᱣ ᱵᱟᱭ ᱨᱤᱥᱤᱵᱷᱮᱜᱼᱟ᱾ ᱦᱮᱸ᱾ ᱟᱫᱚ ᱵᱟᱰᱟᱭ ᱨᱮ ᱥᱮ ᱫᱚ ᱨᱤᱥᱤᱵᱷ ᱟᱫᱚ ᱦᱟᱹᱱᱤ ᱴᱷᱮᱡ ᱠᱷᱟᱹᱛᱤᱨ ᱟᱹᱛᱠᱤᱨ ᱤᱫᱤᱭᱟ, ᱱᱟᱹᱭ ᱴᱷᱮᱡ ᱟᱹᱛᱠᱤᱨ ᱤᱫᱤᱭᱟ᱾ ᱯᱷᱳᱱ ᱠᱟᱱᱟ ᱢᱮᱱᱛᱮ᱾ ᱦᱚᱸ᱾ ᱦᱮᱸ᱾ ᱛᱟᱨᱯᱚᱨᱮ ᱱᱟᱹᱭ ᱩᱱᱤ ᱥᱚᱢᱟᱭ ᱠᱟᱠᱟ ᱴᱷᱮᱱ ᱤᱫᱤ ᱠᱮᱫ ᱛᱮ ᱩᱱᱤ ᱨᱤᱥᱤᱵᱷ ᱠᱮᱫ, ᱛᱟᱭᱚᱢ ᱧᱮᱞ ᱧᱟᱢ ᱠᱤᱫᱤᱧ ᱩᱱᱤ ᱤᱧᱟᱹᱜ ᱯᱷᱳᱱᱮ ᱨᱤᱥᱤᱵᱷ ᱟᱠᱟᱫ ᱢᱮᱱᱛᱮ ᱦᱚᱸ᱾ ᱚ, ᱚᱱᱟ ᱫᱚᱢ ᱴᱷᱤᱠᱟᱹ ᱜᱚᱫ ᱠᱮᱫᱟ᱾ ᱚᱱᱟᱛᱤᱧ ᱴᱷᱤᱠᱟᱹ ᱠᱮᱜᱼᱟ᱾ ᱪᱟᱞᱟᱣᱮᱱᱟ᱾ ᱟᱨ ᱱᱩᱭ ᱫᱚ ᱛᱤᱨᱮ ᱪᱟᱞᱟᱣ ᱠᱟᱱᱟᱭ ᱦᱟᱸᱰᱮ? ᱢᱟᱥᱮ᱾ ᱚᱠᱚᱭ ᱴᱷᱮᱱ? ᱢᱤᱫ ᱫᱷᱟᱣ ᱚᱱᱛᱮ ᱫᱚᱧ ᱧᱮᱞᱮᱫ ᱠᱚᱣᱟ ᱟᱞᱮ ᱴᱚᱞᱟ ᱥᱮᱫ᱾ ᱦᱮᱸ, ᱱᱩᱠᱩ? ᱦᱳᱭ᱾ ᱱᱩᱭ ᱪᱟᱞᱟᱣ ᱞᱮᱱᱟ ᱟᱯᱮ ᱥᱮᱫ? ᱱᱚᱣᱟ ᱜᱮᱧ ᱧᱮᱞ ᱟᱠᱟᱫᱮᱭᱟ ᱯᱟᱞᱮ᱾ ᱚ, ᱦᱮᱸ᱾ ᱟᱨ ᱢᱤᱫᱴᱤᱡ ᱢᱮᱱᱟᱭ ᱛᱮ? ᱦᱳᱭ, ᱦᱳᱭ᱾ ᱦᱳᱭ, ᱛᱚᱵᱮ ᱩᱱᱤᱧ ᱧᱮᱞ ᱟᱠᱟᱫᱮᱭᱟ᱾ ᱦᱳᱭ ᱥᱮ ᱵᱟᱝ? ᱢᱚᱨᱟ ᱜᱮ᱾ ᱦᱳᱭ, ᱦᱳᱭ, ᱢᱚᱨᱟ, ᱢᱚᱨᱟ᱾ ᱱᱚᱛᱮ ᱫᱚ ᱠᱩᱧ᱾ ᱪᱮᱫ ᱟᱢ ᱫᱚ ᱦᱮᱵᱮᱜ ᱠᱟᱱᱟ ᱢᱟᱹᱭ? ᱱᱟᱛᱮ ᱫᱮᱞᱟ᱾ ᱦᱟᱱᱛᱮ ᱪᱟᱞᱟᱜ ᱠᱟᱱ ᱫᱚ᱾ ᱱᱚᱛᱮ ᱫᱚ ᱟᱹᱰᱤ ᱤᱭᱟᱹ ᱜᱮᱭᱟ ᱱᱚᱣᱟ ᱫᱚ᱾ ᱫᱮᱡ ᱮᱢᱟᱱᱚᱜᱼᱟ ᱠᱚ ᱱᱩᱠᱩ᱾ ᱦᱳᱭ᱾ ᱫᱮ ᱵᱤᱵᱤ, ᱵᱤᱵᱤ, ᱢᱤᱫ ᱫᱷᱟᱣ ᱧᱮᱞ ᱟᱠᱟᱫ ᱠᱷᱟᱱ ᱯᱟᱪᱮ ᱟᱨᱚ ᱫᱟᱹᱲ ᱦᱤᱡᱩᱜᱼᱟ ᱮᱠᱞᱟ ᱮᱠᱞᱟ ᱜᱮ, ᱱᱩᱭᱟᱜ ᱫᱚ ᱪᱮᱫ ᱴᱷᱤᱠᱟᱹ? ᱟᱨ ᱢᱤᱫ ᱫᱷᱟᱣ ᱧᱮᱞ ᱠᱟᱜ ᱠᱷᱟᱱ᱾ ᱵᱟᱭ ᱜᱟᱱᱚᱜᱼᱟ, ᱚᱱᱟ ᱡᱟᱭᱜᱟ ᱜᱮ᱾ ᱛᱤᱱᱟᱹᱜ ᱮᱢ ᱢᱟᱱᱟᱭᱟ, ᱤᱱᱟᱹ ᱚᱸᱰᱮ ᱜᱮ ᱥᱮᱱᱚᱜᱼᱟᱭ᱾ ᱪᱚᱞᱚ, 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 ᱪᱚᱞᱚ᱾ ᱚᱸᱰᱮ ᱫᱚ ᱫᱟᱹᱲ ᱤᱫᱤ ᱨᱮᱦᱚᱸ ᱩᱭᱩᱝ ᱫᱚ ᱵᱟᱭ ᱩᱭᱩᱝ᱾ ᱟᱡ ᱮ ᱦᱮᱡ ᱮᱱᱟ? ᱦᱳᱭ, ᱦᱮᱡ ᱮᱱᱟ᱾ ᱞᱩᱜᱽᱲᱤ ᱤᱭᱟᱹ ᱠᱟᱜ ᱪᱟᱞᱟᱣ ᱞᱮᱱᱟ᱾ ᱦᱚᱸ, ᱞᱩᱜᱽᱲᱤ ᱯᱷᱮᱨᱚᱜ ᱜᱮ᱾ ᱱᱚᱰᱮ ᱱᱤᱛᱚᱝ ᱚᱪᱚᱜ ᱪᱟᱹᱞᱩ ᱟᱠᱟᱱᱟ ᱱᱚᱰᱮ ᱴᱮᱱᱴ᱾ ᱥᱮᱛᱟᱭ ᱵᱚᱞᱚᱱ ᱠᱟᱱ ᱛᱟᱦᱮᱸᱫ᱾ ᱱᱤᱛᱚᱝ? ᱪᱤᱞᱤ ᱥᱮᱛᱟ? ᱦᱚᱯᱚᱱ᱾ ᱦᱚᱯᱚᱱ ᱦᱚᱯᱚᱱ, ᱩᱱᱤ ᱱᱚᱰᱮ ᱤᱭᱟᱹ ᱵᱟᱲᱟᱜ ᱠᱟᱱ ᱛᱟᱦᱮᱸᱫ᱾ ᱦᱳᱭ, ᱩᱱᱤ ᱟᱨᱟᱜ ᱜᱮ᱾ ᱢᱟᱥᱮ᱾ ᱢᱟ ᱛᱤ ᱥᱮᱛᱟᱭ ᱵᱚᱞᱚ ᱟᱠᱟᱱᱟ, ᱢᱟ ᱟᱹᱞᱤᱧᱟᱜ ᱚᱲᱟᱜ᱾ ᱵᱚᱞᱚ ᱞᱮᱱᱟᱭ᱾ ᱟᱹᱵᱤᱱᱟᱜ ᱨᱩᱢ ᱨᱮ? ᱦᱮᱸ? ᱟᱫᱚ ᱟᱹᱵᱤᱱᱟᱜ ᱨᱩᱢ ᱨᱮ ᱵᱚᱞᱚ ᱩᱛᱟᱹᱨ ᱮᱱᱟ᱾ ᱦᱮᱡ ᱨᱮ ᱵᱚᱞᱚ ᱠᱟᱱ ᱛᱟᱦᱮᱸᱫ᱾ ᱢᱟᱥᱮ᱾ ᱦᱚᱯᱚᱱ᱾ ᱩᱱᱠᱩ ᱫᱚ ᱫᱟᱞ ᱠᱚ ᱢᱮᱥᱮ᱾ ᱢᱟᱥᱮ, ᱚᱠᱟᱨᱮ ᱚᱲᱟᱜ ᱨᱮ ᱵᱚᱞᱚ ᱞᱮᱱᱟ, ᱵᱚᱞᱚᱱ ᱠᱟᱱᱟᱭ ᱛᱟᱦᱮᱸ ᱫᱚ᱾ ᱟᱫᱚ ᱱᱚᱝᱠᱟ ᱜᱮ ᱡᱷᱤᱡ ᱦᱚᱴᱚ ᱟᱠᱟᱱ ᱫᱚ᱾ ᱛᱟᱞᱟᱭ ᱫᱚ ᱚᱠᱟᱭᱱᱟᱭ? ᱦᱤᱡᱩᱜ ᱢᱮ᱾ କୁକୁର ବୁଲୁଛି, ପାଗଳ କୁକୁର। ଛାଡ଼, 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 ଛାଡ଼। ᱱᱚᱰᱮ ᱯᱚᱲᱤᱡᱤᱵᱚ, ᱱᱚᱰᱮ ᱜᱮᱫ ᱤᱫᱤᱭᱮᱫᱼᱟ ᱥᱮ ᱪᱮᱫ? ᱩᱱᱠᱩ ᱠᱚᱱᱴᱟ ᱫᱚ ᱢᱤᱫ ᱥᱮᱫ ᱨᱮ ᱱᱟᱦᱟᱜ ᱤᱭᱟᱹ ᱠᱟᱠᱚ ᱢᱮ, ᱵᱟᱠᱷᱟᱱ ᱫᱚ ᱞᱮᱵᱮᱫ ᱮᱢᱟᱱ ᱟᱠᱚ ᱱᱩᱠᱩ ᱜᱤᱫᱽᱨᱟᱹ ᱠᱚ᱾ ଚାଲ, ଆମେ ଯାଉଛୁ, ହାଏ, ବୁଲି। ᱢᱟᱢᱚ ᱚᱲᱟᱜ ᱯᱮ ᱪᱟᱞᱟᱜ ᱦᱤᱡᱩᱜᱼᱟ? ᱦᱳᱭ᱾ ᱵᱤᱴᱤ ᱦᱚᱸ ᱪᱟᱞᱟᱜ ᱠᱟᱱ ᱛᱮ? ᱵᱟᱝ᱾ ᱪᱟᱞᱟᱜ ᱟᱯᱮ? ᱵᱟᱝ ᱜᱮ᱾ ᱦᱮᱸ, ᱵᱤᱴᱤ ᱢᱮᱛᱟᱢ ᱦᱚᱞᱟ ᱢᱟᱫᱷᱮᱨ ᱫᱚ ᱵᱟᱢ ᱯᱷᱳᱱ ᱞᱮᱫᱟ᱾ ᱵᱟᱝ, ᱮᱱᱠᱷᱟᱱ ᱟᱫᱚ ᱢᱮᱛᱟᱭ ᱠᱟᱱᱟ, ᱤᱭᱟᱹ ᱠᱚᱲᱟ ᱠᱚ ᱢᱮᱱ ᱦᱚᱴᱚ ᱠᱟᱱᱟ, ᱟᱫᱚ ᱰᱟᱺᱜᱩᱣᱟᱹ ᱠᱚ ᱜᱤᱰᱤᱭᱟ᱾ ᱜᱤᱰᱤ ᱠᱮᱜᱼᱟᱭ᱾ ᱵᱟᱹᱧ ᱢᱮᱛᱟ ᱠᱟᱜ, ᱟᱞᱚᱢ ᱞᱟᱸᱫᱟᱭᱟ, ᱞᱟᱸᱫᱟ᱾ ᱵᱟᱹᱧ ᱞᱟᱸᱫᱟᱭᱟ, ᱜᱤᱰᱤ ᱠᱮᱜᱼᱟᱭ᱾ ᱢᱮᱛᱟᱭ ᱠᱟᱱᱟ, ᱟᱢ ᱜᱮ ᱢᱮᱱᱟᱢᱟ, ᱱᱤᱛᱚᱜ ᱡᱚᱛᱚ ᱠᱚ ᱪᱟᱞᱟᱣ ᱪᱟᱵᱟ ᱟᱠᱟᱱᱟ᱾ ᱵᱟᱹᱭ ᱵᱟᱹᱭ ᱛᱮ, ᱢᱟ, ᱢᱟ, ᱢᱟ᱾ ᱩᱛᱩ ᱠᱚ ᱟᱹᱜᱩ ᱟᱠᱟᱫ ᱜᱮᱭᱟ, ᱵᱟᱦᱟ ᱟᱛᱮ, ᱮᱢᱟᱱ ᱟᱛᱮ᱾ ᱮᱱᱠᱷᱟᱱ ᱚᱠᱚᱭ ᱦᱟᱺᱰᱤ ᱫᱚ ᱵᱟᱠᱚ ᱟᱹᱜᱩ ᱟᱠᱟᱫ, ᱪᱟᱣᱞᱮ ᱠᱚ ᱥᱟᱢᱵᱟᱣ ᱟᱠᱟᱫ ᱱᱚᱣᱟ ᱨᱮᱫᱚ᱾ ᱦᱮᱸ? ᱟᱫᱚ ᱟᱹᱰᱤ ᱦᱳᱭ ᱯᱮᱨᱟ᱾ ᱟᱨ ᱛᱤᱱᱟᱹᱜ ᱱᱟᱯᱟᱭ ᱠᱚ ᱰᱤᱡᱟᱭᱤᱱ ᱟᱠᱟᱫᱼᱟ ᱦᱟᱺᱰᱤ ᱴᱩᱠᱩᱡ ᱱᱚᱰᱮ᱾ ᱱᱤᱭᱟᱹ ᱠᱚ ᱱᱤᱭᱟᱹ᱾ ᱪᱚᱞᱚ, ᱪᱚᱞᱚ᱾ ᱪᱚᱞᱚ, ᱢᱩ ᱡᱤᱵᱤ ᱪᱚᱞᱚ᱾ ᱮᱴᱩᱝ ᱜᱮ ᱟᱞᱚ ᱧᱩᱨᱩᱜᱼᱟ᱾ ᱚᱠᱟ ᱨᱮᱠᱤᱱ ᱛᱟᱵᱚᱜ ᱠᱟᱱᱟ? ᱱᱚᱝᱠᱟᱛᱮ ᱟᱵᱚ ᱫᱚᱵᱚ ᱪᱟᱞᱟᱜᱼᱟ᱾ ᱦᱟᱸᱰᱮ ᱦᱟᱯᱮ ᱜᱟᱹᱰᱤ ᱴᱷᱮᱱ ᱱᱟᱦᱟᱜ ᱩᱱᱤ ᱱᱟᱦᱟᱜ ᱤᱭᱟᱹ ᱱᱟᱦᱟᱜ᱾ ᱮ ᱵᱮᱵᱤ, ᱟᱢᱮ ᱢᱮᱫ ᱫᱟ ᱠᱤ ᱵᱟ? ᱦᱤᱡᱩᱜ ᱢᱮ, ᱟᱵᱚ ᱫᱚ ᱢᱮᱨᱚᱢ ᱵᱚᱱ ᱧᱮᱞ ᱠᱚᱣᱟ᱾ ᱫᱮᱞᱟ ᱥᱮ, ᱫᱮᱞᱟ ᱥᱮ, ᱟᱬᱜᱚ ᱠᱟᱭ ᱢᱮ ᱫᱟᱹᱱᱤ, ᱟᱬᱜᱚᱭ ᱢᱮ᱾ ᱵᱟᱞᱮ ᱪᱟᱞᱟᱜᱼᱟ, ᱵᱟᱝᱠᱷᱟᱱ ᱜᱟᱹᱰᱤ ᱨᱮ ᱢᱤᱫ ᱫᱷᱟᱣ ᱫᱩᱲᱩᱵ ᱟᱠᱟᱱ ᱠᱷᱟᱱ ᱟᱨ ᱵᱟᱭ ᱟᱬᱜᱚᱱᱟ, ᱟᱞᱮ ᱫᱚ ᱵᱟᱞᱮ ᱪᱟᱞᱟᱜᱼᱟ ᱟᱨ᱾ ᱱᱚ? ᱚ, ᱢᱮᱫ ᱫᱮᱠᱷᱤᱵᱩ? ᱦᱚᱸ᱾ ᱦᱚᱸ, ᱵᱮᱵᱤ ᱢᱮᱫ ᱜᱩᱲᱟ ᱠᱷᱟᱹᱛᱤᱨ᱾ ᱥᱟᱣᱩᱱᱰ᱾ ᱦᱟᱯᱮ ᱱᱩᱭ ᱤᱭᱟᱹ ᱜᱟᱹᱰᱤ ᱟᱹᱜᱩᱭ ᱞᱟᱹᱜᱤᱫ ᱮ᱾ ᱟᱫᱚ ᱚᱱᱛᱮ ᱦᱤᱡᱩᱜ ᱢᱮ ᱫᱮᱞᱟ, ᱱᱚᱣᱟ ᱢᱮᱫ ᱫᱮᱞᱟ᱾ ᱟᱬᱜᱚᱱ ᱢᱮ᱾ ᱫᱮ, ᱟ᱾ ᱦᱚᱸ, ᱫᱮᱞᱟ, ᱢᱮᱫ᱾ ᱦᱚᱸ, ᱫᱮ, ᱟᱭ, ᱥᱟᱵ ᱟᱢᱟ, ᱥᱟᱵ ᱟᱢᱟ, ᱫᱮᱞᱟ, ᱱᱩᱭ ᱥᱟᱵ᱾ ᱦᱟᱺᱰᱤ ᱵᱚᱱ ᱥᱟᱵᱮᱭᱟ, ᱱᱩᱭ, ᱱᱩᱭ᱾ ᱢᱟᱢᱟ᱾ ᱟᱹᱰᱤ ᱠᱩᱥᱤ ᱱᱩᱠᱩ ᱫᱚ᱾ ᱱᱚᱜᱼᱚ ᱵᱷᱤᱰᱤ ᱵᱷᱤᱰᱤ ᱜᱮ ᱥᱚ᱾ ᱱᱤ, ᱦᱤᱡᱩᱜ ᱢᱮ, ᱞᱚᱜᱚᱱ᱾ ᱞᱚᱜᱚᱱ᱾ ᱱᱤ᱾ ᱟᱡ ᱯᱟᱯᱟ ᱥᱟᱞᱟᱜ ᱜᱮ ᱥᱮᱱᱚᱜ ᱥᱟᱱᱟᱭᱮ ᱠᱟᱱᱟ ᱩᱱᱤ ᱫᱚ᱾ ᱦᱚᱸ, ᱪᱚᱞᱚ ᱡᱤᱵᱟ, ᱪᱚᱞᱚ, ᱪᱚᱞᱚ᱾ ᱪᱚᱞᱚ, ᱪᱚᱞᱚ᱾ ᱫᱟᱜ ᱱᱮ, ᱫᱟᱜ, ᱫᱟᱜ᱾ ᱩᱱᱤ ᱢᱤᱫ ᱫᱷᱟᱣ ᱠᱟᱹᱴᱩᱵ ᱛᱤᱡ ᱞᱮᱱᱠᱷᱟᱱ ᱦᱟᱸᱜ ᱵᱟᱭ ᱟᱬᱜᱚᱱᱟ᱾ ᱪᱚᱞᱚ, ᱪᱚᱞᱚ, ᱜᱟᱹᱰᱤ ᱯᱟᱠᱚ, ᱜᱟᱹᱰᱤ ᱯᱟᱠᱚ, ᱪᱚᱞᱚ᱾ ତାକୁ ଓହ୍ଲେଇ ଦେଲ ବୋଲିକି? ମୁଁ କହୁଛି, ଯଦି ସେ ଗାଡ଼ିରେ ବସିଗଲେ ଆଉ ସେ ଓହ୍ଲେଇବା ପାଇଁ ଚାହିଁବନି, ସେଥିପାଇଁ। ᱱᱚᱛᱮ ᱧᱮᱞ ᱯᱮ, ᱵᱟᱹᱫᱽ ᱠᱚ ᱯᱩᱨᱟᱹ ᱱᱤᱛᱚᱜ ᱫᱚᱠᱚ ᱤᱨ ᱪᱟᱵᱟ ᱠᱟᱫᱟ᱾ ᱮᱭ! ᱚᱠᱚᱭ ᱠᱟᱱᱟᱭ? ᱚ᱾ ᱚᱠᱟᱛᱮᱢ ᱪᱟᱞᱟᱣ ᱞᱮᱱᱟ? ᱯᱟᱯᱟ! ᱳ, ᱯᱟᱯᱟ! ᱫᱮᱞᱟ, ᱫᱮᱞᱟ, ᱟᱵᱚ ᱦᱟᱱᱛᱮ ᱵᱚᱱ ᱪᱟᱞᱟᱜᱼᱟ, ᱦᱟᱱᱛᱮ, ᱦᱟᱱᱛᱮ ᱪᱚᱞᱚ᱾ ᱪᱚᱞᱚ᱾ ᱦᱟᱱᱛᱮ, ᱦᱟᱱᱛᱮ, ᱦᱟᱱᱛᱮ᱾ ᱢᱮᱫ ᱫᱟᱜ ᱪᱮᱫ ᱞᱮᱠᱟ ᱡᱚᱨᱚᱜ ᱠᱟᱱᱟ᱾ ᱪᱚᱞᱚ, ᱵᱷᱟᱜᱚ᱾ ᱵᱷᱟᱜᱚ᱾ ᱵᱟᱠᱚ ᱨᱟᱜᱟ, ᱦᱮᱸ? ᱢᱟᱱᱮ, ᱱᱩᱠᱩ ᱫᱚ ᱟᱹᱛᱩ ᱨᱤᱱ ᱠᱟᱱ ᱫᱚᱠᱚ, ᱵᱟᱠᱚ ᱡᱚᱢᱟ ᱨᱩᱴᱤ ᱫᱚ᱾ ᱟᱨ ᱜᱷᱟᱥ ᱠᱚᱜᱮ ᱠᱚ ᱡᱚᱢᱟ᱾ ᱟᱨ ᱮᱢᱟᱭ ᱢᱮ, ᱢᱟ᱾ ᱡᱚᱢᱟᱭ ᱥᱮ ᱵᱟᱝ? ᱮᱢᱟᱭ ᱢᱮ, ᱢᱟ᱾ ᱭᱟᱠᱚ ᱫᱤᱭᱚ᱾ ᱰᱟᱹᱝᱨᱤ ᱛᱟᱞᱮ ᱱᱩᱠᱩ ᱫᱚ᱾ ᱩᱱᱤ ᱠᱟᱠᱟ ᱜᱩᱯᱤ ᱪᱟᱞᱟᱣ ᱞᱮᱱᱟᱭ ᱛᱟᱦᱮᱸᱫ᱾ ᱱᱩᱭ ᱢᱤᱫᱴᱟᱝ ᱛᱟᱞᱮ ᱵᱟᱵᱟ ᱟᱨ ᱢᱤᱫᱴᱟᱝ᱾ ᱦᱮᱸ᱾ ᱜᱩᱨᱩ ᱠᱚ ᱟᱨ ᱟᱞᱮ ᱱᱚᱛᱮ ᱠᱚ ᱢᱮᱱᱟᱜ ᱞᱮᱭᱟ᱾ ᱠᱷᱟᱭᱵᱮᱱᱤ? ᱮᱢᱟ᱾ ᱦᱟᱹᱱᱤ ᱵᱟᱵᱟ᱾ ᱢᱟ᱾ ᱦᱟᱹᱱᱤ ᱮᱢᱟᱭ ᱢᱮ, ᱦᱟᱹᱱᱤ ᱱᱩᱭ᱾ ସେ ତାକୁ ଦିଅ, କାଲା କାକାକୁ ଦିଅ। ୟାକୁ ଦିଅ, ୟାକୁ, ୟାକୁ। କାହାକୁ, କାହାକୁ? ସେ ହ୍ୱାଇଟ୍ ବାଲାକୁ। ସେ ହ୍ୱାଇଟ୍ ବାଲାଟା ଖାଉନି ପରା। ଦିଅ ନା, ମୁଁ ଦେଇକି ଦେଖିବି। ଷଣ୍ଢଟା। ଏଇଟା ଆମର ଷଣ୍ଢଟା। ଆମଟା? ଆଉ ଇଏ ରଖା ହେଇଛି ତାକୁ। ହେଁ? ସାବୁଚ, ବାଇ ସାବୁଚ। ରୋ, ରୋ, ଆୟ। ହଁ। ଆର୍? ନା, ନା, ଥାଉ ହେଲେ, ଭାଇ। ନା, ଖାଇବେନି, ଏମାନେ ଜାଣି ନାହାନ୍ତି ଏଗୁଡ଼ା ଖାଇବାରେ, ଏମାନେ ଖାଲି ଘାସ ଖାଆନ୍ତି। ᱴᱟᱣᱩᱱ ᱨᱮᱱ ᱜᱮ ᱥᱮ ᱡᱟᱦᱟᱱᱟᱜ ᱠᱚ ᱡᱚᱢᱟ ᱠᱚ, ᱚᱱᱟ ᱥᱟᱨᱮᱡ ᱵᱟᱨᱮᱡ ᱠᱚ᱾ ᱱᱩᱠᱩ ᱫᱚ ᱵᱟᱠᱚ ᱡᱚᱢᱟ᱾ ᱦᱟᱹᱱᱤ ᱦᱤᱡᱩᱜ ᱠᱟᱱᱟᱭ᱾ ᱦᱟᱹᱱᱤ ᱟᱨᱟᱜᱤᱡ᱾ ᱱᱚᱜᱼᱚ ᱱᱟ ᱵᱟᱦᱟ ᱫᱚ ᱛᱟᱦᱮᱸᱫ ᱟᱞᱮ ᱜᱤᱫᱽᱨᱟᱹ ᱡᱚᱠᱷᱚᱱ ᱛᱟᱦᱮᱸᱫ ᱞᱮ ᱪᱮᱯᱮᱡᱟ ᱱᱚᱣᱟ ᱵᱟᱦᱟ᱾ ମାମା, ମତେ ବି ଦିଅ, ମୁଁ ମିଠା ଯେମିତି ପିଇବି। ଆରେ ପିଇବୁ ଯେ, ଆଜିକାଲି କେମିତି କଣ କେଜାଣି। ଖାଉନି। ଏମାନେ ଟୋଟାଲ ଜାଣି ନାହାନ୍ତି। କାଲି ବି ମୁଁ ସେ ଗାଈକୁ ଗୋଟେ ପୁରୀ ଦଉଥିଲି, ସେ ଖାଇଲା ନାହିଁ। ᱦᱮᱸ᱾ ᱵᱟᱝ ᱟᱜ ᱠᱟᱱᱟ ᱠᱚ, ᱵᱟᱝ᱾ ᱱᱚᱛᱮ ᱦᱤᱡᱩᱜ ᱠᱟᱱᱟ, ᱵᱟᱠᱚ ᱪᱮᱫ ᱠᱟᱦᱟ᱾ ᱟᱵᱚᱭᱤᱡ ᱰᱟᱹᱨᱤ ᱠᱟᱱᱟᱭ᱾ ᱦᱤᱡᱩᱜ ᱥᱮ ᱪᱮᱫ? ᱱᱮ, ᱱᱮ, ᱵᱟᱦᱟ, ᱱᱮ, ᱵᱟᱦᱟ᱾ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱪᱟᱸᱫᱚ ᱦᱟᱹᱥᱩᱨᱚᱜ ᱠᱟᱱᱟᱭ, ᱪᱟᱸᱫᱚ᱾ ᱱᱚᱣᱟ ᱜᱤᱫᱽᱨᱟᱹ ᱡᱚᱠᱷᱚᱱ ᱛᱚ ᱟᱹᱰᱤ ᱥᱚᱠᱛᱚ ᱞᱮ ᱧᱩ ᱟᱠᱟᱫᱼᱟ, ᱱᱚᱣᱟ ᱵᱟᱦᱟ ᱫᱚ ᱟᱹᱰᱤ ᱥᱚᱠᱛᱚ ᱞᱮ ᱧᱩ ᱟᱠᱟᱫᱼᱟ᱾ ᱱᱚᱜᱼᱚᱭ ᱱᱚᱣᱟ ᱵᱟᱦᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱵᱟᱦᱟ ᱱᱚᱝᱠᱟ ᱛᱮᱞᱮ ᱧᱩ᱾ ᱠᱷᱟᱭᱞᱟ ᱠᱷᱟᱭ, ᱦᱮᱸ᱾ ᱦᱮᱲᱮᱢ ᱜᱮ ᱵᱩᱡᱷᱟᱹᱜ ᱠᱟᱱᱟ᱾ ତାକୁ ଧରନି, ତାର ମା ଅଛି। ଇଏ ତାର ମାମା ନୁହେଁ ବୋଧେ। ଇଏ ତାର ମା। ଇଏ? ତାର ପେଟରେ ଦେଖ, ତାର ହଁ, ହଁ, ଦୁଇଟା, ଦୁଇଟା। ଦୁଇଟା ଦେଇଛି। କେତେ ସୁନ୍ଦର ସୁନ୍ଦର ଦେଖାଯାଉଛି, କ୍ୟୁଟ୍ କ୍ୟୁଟ୍ ଡଙ୍ଗରି। କେମିତି ଆସିଲା ଇଏ? କିଏ? ଡୁଡୁ ଅଛି ଯେ। ମୁଁ ସେଥିପାଇଁ ତ ଆଣିଲି, ନହେଲେ ସେମାନେ ଯାଉଛନ୍ତି ଜାଗା, ତାଙ୍କ ସହିତ ଯାଇଥାନ୍ତା, ସେଥିପାଇଁ। Wow, cute, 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 cute. ᱚᱱᱟ ᱯᱮ ᱧᱮᱞ ᱫᱟᱲᱮᱭᱟᱜ ᱠᱟᱱᱟ, ᱚᱱᱟ ᱫᱚ ᱯᱟᱨᱣᱟ ᱵᱩᱨᱩ ᱠᱟᱱᱟ᱾ ᱛᱟᱦᱮᱸ ᱫᱚ ᱢᱟᱲᱟᱝ ᱟᱜ ᱵᱞᱚᱜ ᱠᱚᱨᱮᱧ ᱫᱮᱠᱷᱟᱣᱟᱫ ᱯᱮ ᱛᱟᱦᱮᱸ ᱫᱚ᱾ ᱪᱟᱞᱟᱣ ᱞᱮᱱᱟ ᱞᱮ ᱛᱟᱦᱮᱸᱫ ᱯᱟᱨᱣᱟ ᱵᱩᱨᱩ ᱥᱮᱸᱫᱽᱨᱟ᱾ ᱦᱟᱱ ᱠᱤᱱ? ᱚ ᱦᱚ, ᱦᱚᱞᱟ ᱡᱟᱦᱟᱸ ᱠᱚ ᱟᱹᱜᱩ ᱛᱟᱨᱟ ᱟᱠᱟᱫ ᱠᱚᱣᱟ ᱛᱟᱦᱮᱸᱫ ᱫᱚ ᱩᱱᱠᱩ ᱜᱟᱹᱭ ᱵᱮᱝᱜᱚᱞ ᱫᱤᱥᱚᱢ ᱠᱷᱚᱱ, ᱩᱱᱠᱤᱱ ᱫᱚ ᱦᱟᱱᱛᱮ ᱨᱮᱠᱤᱱ ᱟᱹᱛᱤᱧ ᱠᱟᱱᱟ᱾ ନାଇଁ, ନାଇଁ, ତାହେଲେ ଏଇଟା ଫୁଲଟା ପିନ୍ଧି ଦେ ନେ। ଏଇଟା ଫୁଲଟା ପିନ୍ଧି ଦେ ନେ। ଏଇଟା ପିନ୍ଧି ଦେ, ଭଲ। ହଁ, ଭିଡ଼ିଓ କଲ୍ କରୁଛ ସତରେ? ବାପାର ଭିଡ଼ିଓ। ᱳ ᱢᱟᱭ ᱜᱚᱰ, ᱡᱚᱢᱵᱤᱭᱮᱱᱟ᱾ ᱩᱱᱤ ᱜᱮᱨ ᱠᱮᱫᱮ ᱠᱷᱟᱱ ᱟᱡ ᱯᱟᱹᱨᱤ ᱡᱚᱢᱵᱤᱭᱮᱱᱟᱭ᱾ ᱦᱚᱸ, ᱪᱚᱞᱚ, ᱡᱚᱢᱵᱤ, ᱡᱚᱢᱵᱤ᱾ ᱟᱢ ᱦᱚᱸ ᱱᱟᱜ ᱜᱮᱨ ᱢᱮ ᱞᱟᱹᱜᱤᱫ ᱱᱟ, ᱦᱟᱯᱮ᱾ ᱞᱮᱴᱠᱟ ᱥᱟᱹᱨᱤ ᱥᱟᱹᱨᱤ ᱛᱮ ᱜᱮᱨ ᱢᱮᱭᱟᱭ ᱱᱟ, ᱮᱢ ᱴᱷᱤᱠᱟᱹᱭᱟ᱾ ᱡᱚᱢᱵᱤ ᱠᱩᱫᱟᱹᱣ ᱟᱠᱟᱫᱮᱭᱟᱭ, ᱡᱚᱢᱵᱤ, ᱡᱚᱢᱵᱤ᱾ ᱡᱩᱛᱟ ᱠᱚ ᱛᱟᱢ ᱜᱤᱰᱤ ᱠᱟᱜ ᱠᱟᱱ ᱫᱚ, ᱫᱟᱹᱲ ᱵᱟᱹᱜᱤᱭᱟᱜ ᱠᱟᱱᱟᱢ᱾ ᱚ, ᱚ᱾ ᱵᱮᱥ ᱞᱮᱠᱟ ᱨᱚᱲ ᱢᱮ᱾ ᱦᱟᱸᱣ, ᱦᱟᱸᱣ ᱤᱫᱤᱜ ᱠᱟᱱᱟᱭ᱾ ᱪᱚᱞᱚ, ᱫᱟᱹᱲ ᱵᱤᱱ, ᱪᱚᱞᱚ᱾ ᱫᱟᱜ ᱛᱟᱞᱮ ᱛᱮᱛᱟᱝ ᱠᱮᱫᱮᱭᱟ ᱱᱚᱰᱮ ᱞᱮᱴᱠᱟᱣ ᱠᱟᱱᱟ᱾ ଇଧର, ଇଧର, ଚଲୋ, ଚଲୋ, ଚଲୋ। ଦେ, ମତେ ଟିକେ ଗୋଡ଼ ଟିକେ ଦେ। ଖାଲି, ଖାଲି ଟ୍ୟାଲେଣ୍ଟ। ଖାଲି ᱛᱮᱜᱮ᱾ ᱡᱟᱸᱜᱟ ᱠᱚ ᱟᱹᱨᱩᱵ ᱛᱟᱨᱟ ᱦᱩᱭᱩᱜᱼᱟ, ᱱᱚᱛᱮ ᱠᱷᱚᱱ ᱜᱮ ᱟᱨ ᱪᱟᱞᱟᱜ ᱟᱞᱮ ᱚᱲᱟᱜ᱾ ᱪᱚᱞᱚ᱾ ᱚᱠᱚᱭ ᱯᱮ ᱵᱤᱞᱟ ᱠᱟᱱᱟ ᱥᱚᱱᱟ ᱜᱟᱸᱰᱚ? ᱚ, ᱟᱯᱮ ᱴᱩᱯᱨᱤ ᱨᱤᱧ ᱚᱪᱚᱜ ᱜᱚᱫᱚᱜᱼᱟ᱾ ᱢᱟᱥᱮ ᱠᱩᱞᱤ ᱠᱚᱯᱮ ᱛᱤᱱᱟᱹᱜ ᱠᱚ ᱫᱟᱢᱟ ᱠᱟᱱ᱾ ᱫᱟᱥᱤ ᱦᱚᱵᱚᱨ ᱵᱤᱰᱟᱹ ᱛᱤᱱᱟᱹᱜ ᱦᱟᱢᱟ᱾ ᱫᱟᱥᱤ ᱦᱚᱵᱚᱨ ᱵᱤᱰᱟᱹ ᱛᱤᱱᱟᱹᱜ ᱦᱟᱢᱟ᱾ ᱟᱫᱚ ᱫᱟᱥᱮ ᱫᱚᱭ ᱦᱚᱵᱚᱨ ᱟᱠᱟᱱ ᱛᱟᱦᱮᱸᱫ᱾ ᱵᱟᱝ ᱜᱮ, ᱯᱤᱨᱩᱡ ᱜᱤᱫᱽᱨᱟᱹᱧ ᱦᱚᱵᱚᱨ ᱠᱮᱫᱟ᱾ ᱫᱟᱥᱮ ᱫᱚ ᱟᱡᱤᱡ ᱜᱤᱫᱽᱨᱟᱹ ᱠᱟᱱᱟ᱾ ᱟᱨᱮ ᱥᱮᱨᱮᱧ ᱠᱟᱱ ᱜᱮᱭᱟ᱾ ᱢᱤᱫᱴᱟᱝ ᱨᱮ ᱢᱤᱫ ᱟᱱᱟ, ᱵᱟᱨᱭᱟ ᱨᱮ ᱵᱟᱨ ᱟᱱᱟ᱾ ᱥᱮᱫᱟ ᱫᱚ ᱫᱮᱵᱟ ᱠᱟᱱᱟ, ᱥᱮᱫᱟ ᱫᱚ ᱫᱮᱵᱟ ᱠᱟᱱᱟ, ᱵᱟᱞᱮ ᱮᱢᱚᱜ᱾ ᱥᱮᱫᱟ ᱫᱚ ᱫᱮᱵᱟ ᱠᱟᱱᱟ, ᱵᱟᱞᱮ, ᱫᱚ ᱫᱮᱵᱟ ᱠᱟᱱᱟ, ᱵᱟᱞᱮ ᱮᱢᱚᱜ᱾ ᱟᱫᱚ ᱛᱮᱦᱮᱧ